के लिए एक शॉकिंग न्यूज आई है, जहां एक लड़का ऑनलाइन गेम में पहले 13 लाख रुपए हार गया, फिर सुसाइड कर लिया। ᱡᱚᱦᱟᱨ ᱜᱮ ᱜᱟᱛᱮ ᱠᱚ, ᱟᱨ ᱢᱤᱫᱴᱟᱝ ᱟᱹᱰᱤ ᱫᱩᱠᱟᱱ ᱠᱷᱚᱵᱚᱨ ᱟᱹᱜᱩ ᱠᱟᱛᱮᱧ ᱦᱮᱡ ᱟᱠᱟᱱ ᱛᱟᱵᱚᱱᱟ᱾ ᱛᱚ ᱛᱮᱦᱮᱧᱟᱜ ᱵᱷᱤᱰᱤᱭᱳ ᱫᱚ ᱟᱹᱰᱤ ᱠᱷᱟᱱ ᱟᱹᱰᱤ ᱟᱭᱢᱟ ᱜᱮ ᱫᱟᱢᱟᱱ ᱛᱟᱵᱚᱱᱟ᱾ ᱛᱚ ᱫᱟᱭᱟ ᱠᱟᱛᱮ ᱡᱚᱛᱚ ᱟᱭᱳ ᱵᱟᱵᱟ, ᱜᱤᱫᱽᱨᱟᱹ ᱯᱤᱫᱽᱨᱟᱹ ᱱᱚᱣᱟ ᱠᱚᱫᱚ ᱡᱚᱛᱚ ᱫᱷᱮᱭᱟᱱ ᱠᱟᱛᱮ ᱧᱮᱞ ᱛᱟᱵᱚᱱ ᱯᱮ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱧᱮᱞ ᱠᱟᱛᱮ ᱟᱹᱰᱤ ᱟᱭᱢᱟ ᱜᱟᱱ ᱥᱤᱠᱠᱷᱟ ᱥᱮ ᱟᱹᱰᱤ ᱟᱭᱢᱟ ᱜᱟᱱ ᱵᱩᱫᱽᱫᱷᱤ ᱯᱮ ᱧᱟᱢ ᱫᱟᱲᱮᱭᱟᱜᱼᱟ᱾ ᱛᱚ ᱯᱩᱨᱟᱹ ᱫᱷᱮᱭᱟᱱ ᱠᱟᱛᱮ ᱧᱮᱞ ᱛᱟᱵᱚᱱ ᱯᱮ᱾ ᱛᱚ ᱜᱟᱛᱮ ᱠᱚ, ᱱᱤᱛᱚᱜ ᱫᱚᱵᱚᱱ ᱧᱮᱞ ᱮᱫᱟ ᱦᱟᱸᱜ ᱯᱩᱨᱟᱹ ᱥᱳᱥᱟᱞ ᱢᱤᱰᱤᱭᱟ ᱡᱩᱜᱽ ᱠᱟᱱᱟ᱾ ᱛᱚ ᱠᱟᱹᱴᱤᱡ ᱠᱟᱹᱴᱤᱡ ᱜᱤᱫᱽᱨᱟᱹ ᱠᱚ ᱡᱟᱦᱟᱸᱭ ᱫᱚ ᱱᱟᱦᱟᱜ ᱵᱚᱱ ᱢᱮᱱ ᱫᱟᱲᱮᱭᱟᱜᱼᱟ 5-6 ᱥᱟᱞ ᱠᱷᱚᱱ ᱮᱛᱚᱦᱚᱵ ᱠᱟᱛᱮ ᱦᱟᱸᱜ ᱯᱩᱨᱟᱹ 25-30 ᱵᱚᱪᱷᱚᱨ ᱦᱟᱹᱨᱤᱡ ᱨᱮᱱ ᱦᱚᱸᱵᱚᱱ ᱧᱮᱞ ᱫᱟᱲᱮᱭᱟᱠᱚᱣᱟ ᱡᱮ ᱢᱤᱫ ᱴᱷᱮᱡ ᱠᱚ ᱫᱩᱲᱩᱵ ᱠᱚᱜ ᱠᱟᱱᱟ ᱟᱨ ᱡᱚᱛᱚ ᱠᱚ ᱟᱯᱟᱱ ᱟᱹᱯᱤᱱ ᱢᱳᱵᱟᱭᱤᱞ ᱥᱟᱵ ᱠᱟᱛᱮ ᱪᱮᱫ ᱠᱷᱩᱴᱩᱨ ᱠᱷᱩᱴᱩᱨ ᱠᱚ ᱞᱟᱜᱟᱣᱚᱜ ᱠᱟᱱᱟ᱾ ᱟᱨ ᱱᱚᱝᱠᱟ ᱦᱚᱸᱠᱚ ᱢᱮᱱᱟᱜ ᱟᱠᱚ, ᱟᱸᱡᱚᱢ ᱵᱟᱲᱟ ᱟᱠᱟᱫ ᱠᱚ ᱛᱟᱵᱚᱱ ᱠᱷᱟᱡ ᱯᱮ, "ᱜᱚᱡᱮ ᱢᱮᱭᱟ, ᱜᱚᱡᱮ ᱢᱮᱭᱟ, ᱵᱟᱧᱪᱟᱧ ᱢᱮ, ᱵᱟᱧᱪᱟᱧ ᱢᱮ", ᱱᱚᱝᱠᱟᱱᱟᱜ ᱡᱟᱦᱟᱸᱭ ᱠᱚ ᱢᱤᱫ ᱴᱷᱮᱡ ᱠᱟᱛᱮ ᱠᱚ ᱫᱩᱲᱩᱵ ᱠᱚᱜᱼᱟ ᱟᱨ ᱠᱚ ᱢᱮᱱ ᱡᱮ, ᱛᱚ ᱱᱚᱣᱟ ᱡᱤᱱᱤᱥ ᱫᱚ ᱱᱟᱜ ᱪᱮᱫ ᱠᱟᱱᱟ, ᱯᱩᱨᱟᱹᱧ ᱵᱟᱲᱟᱭ ᱦᱚᱪᱚᱭᱮᱫ ᱯᱮ ᱛᱟᱵᱚᱱᱟ ᱛᱮᱦᱮᱧ᱾ ᱛᱚ ᱟᱭᱢᱟ ᱜᱟᱨᱡᱮᱱ ᱵᱟᱵᱚᱱ ᱵᱟᱲᱟᱭᱟ ᱱᱚᱣᱟ ᱠᱷᱟᱹᱛᱤᱨ ᱛᱮ ᱟᱵᱚᱨᱮᱱ ᱜᱤᱫᱟᱹᱨ ᱪᱮᱛᱟᱱ ᱨᱮ ᱪᱮᱫ ᱤᱯᱷᱮᱠᱴ ᱯᱟᱲᱟᱜ ᱠᱟᱱᱟ᱾ ᱛᱚ ᱜᱟᱛᱮ ᱠᱚ, ᱱᱚᱝᱠᱟᱱᱟᱜ ᱜᱷᱚᱴᱚᱱᱟ ᱜᱮ ᱢᱤᱫᱴᱟᱝ ᱦᱩᱭ ᱠᱟᱱᱟ, ᱡᱟᱦᱟᱸ ᱫᱚ ᱱᱟᱜ ᱤᱭᱩᱯᱤ ᱨᱮᱱᱟᱜ ᱞᱚᱠᱷᱱᱚ ᱨᱮ, ᱡᱟᱦᱟᱸ ᱫᱚ ᱢᱤᱫᱴᱟᱝ 14 ᱥᱟᱞ ᱨᱮᱱ ᱜᱤᱫᱽᱨᱟᱹ ᱯᱷᱨᱤ ᱯᱷᱟᱭᱟᱨ ᱨᱮ 13 ᱞᱟᱠᱷ ᱴᱟᱠᱟᱭ ᱦᱟᱨᱟᱣᱮᱱᱟ᱾ ᱟᱨ ᱚᱱᱟ ᱴᱟᱠᱟᱭ ᱦᱟᱨᱟᱣᱮᱱ ᱠᱷᱟᱹᱛᱤᱨ ᱛᱮ ᱯᱷᱟᱸᱥᱤ ᱠᱟᱛᱮ ᱜᱚᱡ ᱮᱱᱟᱭ, ᱥᱩᱭᱥᱟᱭᱤᱰ ᱠᱮᱫᱟᱭ, ᱟᱛᱛᱚᱦᱚᱛᱛᱟ ᱠᱮᱫᱟᱭ᱾ ᱛᱚ ᱱᱚᱜᱼᱚ ᱱᱚᱝᱠᱟᱱᱟᱜ ᱠᱷᱚᱵᱚᱨ ᱦᱮᱡ ᱟᱠᱟᱱᱟ, ᱡᱟᱦᱟᱸ ᱫᱚ ᱱᱟᱜ ᱤᱭᱩᱯᱤ ᱨᱮᱱᱟᱜ ᱞᱚᱠᱷᱱᱚ ᱠᱷᱚᱱ᱾ ᱛᱚ ᱜᱟᱛᱮ ᱠᱚ, ᱟᱹᱰᱤ ᱫᱩᱠᱟᱱ ᱠᱟᱛᱷᱟ ᱠᱟᱱᱟ᱾ ᱩᱱᱤ ᱟᱡ ᱵᱟᱵᱟᱣᱟᱜ ᱠᱟᱛᱷᱟ ᱦᱚᱸᱧ ᱟᱸᱡᱚᱢ ᱯᱮᱭᱟ ᱡᱮ ᱩᱱᱤ ᱦᱚᱸ ᱛᱤᱱᱟᱹᱜ ᱫᱩᱠ ᱨᱮ ᱢᱮᱱᱟᱭᱟ᱾ ᱢᱮᱱᱠᱷᱟᱱ ᱡᱟᱦᱟᱸᱭ ᱩᱱᱤ ᱟᱡ ᱵᱟᱵᱟ ᱫᱚ ᱱᱟᱦᱟᱜ ᱩᱱᱟᱹᱜ ᱞᱮᱠᱷᱟ ᱯᱚᱲᱟᱣᱟᱱ ᱦᱚᱲ ᱫᱚ ᱵᱟᱝ ᱠᱟᱱᱟᱭ, ᱩᱱᱟᱹᱜ ᱯᱟᱲᱦᱟᱣᱟᱱ ᱦᱚᱲ ᱫᱚ ᱦᱟᱸᱜ ᱵᱟᱝ ᱠᱟᱱᱟᱭ᱾ ᱛᱚ ᱚᱱᱟᱛᱮ ᱱᱟᱦᱟᱜ ᱩᱱᱤ ᱫᱚ ᱱᱟᱦᱟᱜ ᱡᱟᱭᱜᱟ ᱟᱹᱠᱷᱨᱤᱧ ᱠᱟᱛᱮ ᱴᱟᱠᱟᱭ ᱫᱚᱦᱚ ᱞᱮᱫ ᱛᱟᱦᱮᱱᱟ, ᱡᱟᱦᱟᱸ ᱫᱚ ᱵᱮᱝᱠ ᱨᱮ 13 ᱞᱟᱠᱷ ᱴᱟᱠᱟ᱾ ᱟᱨᱚ ᱦᱟᱸᱜ ᱩᱱᱤᱭᱟᱜ ᱠᱟᱛᱷᱟ ᱢᱚᱛᱟᱵᱤᱠ ᱛᱮ ᱵᱟᱲᱟᱭᱚᱜ ᱠᱟᱱᱟ ᱡᱮ 2 ᱥᱟᱞ ᱢᱟᱲᱟᱝ ᱨᱮ ᱦᱟᱸᱜ ᱮ ᱡᱚᱢᱟ ᱞᱮᱫ ᱛᱟᱦᱮᱱᱟ᱾ ᱢᱮᱱᱠᱷᱟᱱ ᱪᱤᱠᱟᱹᱛᱮ 13 ᱞᱟᱠᱷ ᱴᱟᱠᱟ ᱱᱩᱭ ᱜᱤᱫᱽᱨᱟᱹ ᱫᱚᱭ ᱩᱰᱩᱠ ᱠᱮᱫᱟ? ᱵᱟᱲᱟᱭ ᱜᱮᱭᱟᱵᱚᱱ ᱱᱮᱛᱟᱨ ᱫᱚ ᱦᱟᱸᱜ ᱡᱚᱛᱚ ᱢᱳᱵᱟᱭᱤᱞ ᱨᱮᱠᱚ ᱞᱤᱝᱠ ᱠᱟᱜ ᱠᱟᱱᱟ, ᱢᱳᱵᱟᱭᱤᱞ ᱱᱟᱢᱵᱟᱨ ᱨᱮᱜᱮ ᱦᱟᱸᱜ ᱡᱚᱛᱚ ᱵᱮᱝᱠ ᱮᱠᱟᱣᱩᱱᱴ ᱠᱚ᱾ ᱛᱚ ᱚᱱᱠᱟ ᱜᱮ ᱞᱤᱝᱠ ᱛᱟᱦᱮᱸ ᱠᱟᱱᱟ ᱚᱱᱟ ᱢᱳᱵᱟᱭᱤᱞ ᱨᱮ, ᱡᱟᱦᱟᱸ ᱫᱚ ᱱᱟᱦᱟᱜ ᱚᱱᱞᱟᱭᱤᱱ ᱯᱮᱢᱮᱱᱴ ᱥᱤᱥᱴᱮᱢ ᱦᱚᱸ ᱛᱟᱦᱮᱸ ᱠᱟᱱᱟ ᱚᱱᱟ ᱢᱳᱵᱟᱭᱤᱞ ᱨᱮᱜᱮ᱾ ᱢᱮᱱᱠᱷᱟᱱ ᱜᱟᱨᱡᱮᱱᱟᱜ ᱢᱟ ᱵᱟᱲᱟᱭ ᱵᱟᱝ ᱛᱟᱦᱮᱸ ᱞᱮᱱ ᱛᱟᱭᱟ᱾ ᱛᱚ ᱩᱱᱤ ᱜᱤᱫᱽᱨᱟᱹ ᱫᱚ ᱚᱱᱟ ᱠᱷᱚᱱ ᱜᱮ ᱱᱟᱦᱟᱜ ᱮ ᱯᱮᱢᱮᱱᱴ ᱠᱮᱭᱟ ᱟᱨ ᱯᱷᱨᱤ ᱯᱷᱟᱭᱟᱨ ᱮ ᱮᱱᱮᱡ ᱠᱮᱭᱟ᱾ ᱛᱚ ᱚᱱᱟ ᱯᱷᱨᱤ ᱯᱷᱟᱭᱟᱨ ᱛᱮᱜᱮ ᱮᱱᱮᱡ ᱮᱱᱮᱡ ᱛᱮ ᱱᱟᱦᱟᱜ ᱯᱩᱨᱟᱹ 13 ᱞᱟᱠᱷ ᱴᱟᱠᱟᱭ ᱦᱟᱨᱟᱣᱮᱱᱟ᱾ ᱦᱟᱨᱟᱣ ᱠᱟᱛᱮ ᱩᱱᱤ ᱜᱤᱫᱽᱨᱟᱹ ᱦᱚᱸ ᱟᱡ ᱥᱚᱪᱟᱣ ᱯᱟᱲᱟᱣ ᱟᱫᱮᱭᱟ᱾ ᱛᱚ ᱴᱤᱭᱩᱥᱮᱱ ᱠᱷᱚᱱᱮ ᱦᱮᱡ ᱮᱱᱟ ᱢᱤᱫ ᱫᱤᱱ, ᱢᱤᱫ ᱫᱤᱱ ᱢᱮᱱ ᱫᱚ ᱱᱟᱦᱟᱜ ᱡᱟᱦᱟᱸ ᱛᱤᱥ ᱟᱡ ᱵᱟᱵᱟ ᱴᱟᱠᱟ ᱨᱮᱱᱟᱜ ᱫᱚᱨᱠᱟᱨ ᱯᱟᱲᱟᱣᱮᱱ ᱛᱟᱭᱟ, ᱨᱩᱣᱟᱹ ᱦᱟᱹᱥᱩᱜ ᱠᱟᱱ ᱛᱟᱦᱮᱱᱟᱠᱚ, ᱚᱱᱟ ᱥᱚᱢᱚᱭ ᱨᱮ ᱵᱮᱝᱠ ᱮ ᱪᱟᱞᱟᱣᱮᱱᱟ᱾ ᱪᱟᱞᱟᱣ ᱠᱟᱛᱮ ᱮ ᱢᱮᱛᱟᱣ ᱠᱟᱱᱟ 20,000 ᱜᱟᱱ ᱴᱟᱠᱟᱭ ᱚᱰᱚᱠ ᱠᱮᱭᱟ᱾ ᱛᱚ ᱡᱚᱠᱷᱚᱱ ᱦᱟᱸᱜ ᱴᱟᱠᱟ ᱚᱰᱚᱠ ᱞᱟᱹᱜᱤᱫ ᱛᱮ ᱩᱱᱤ ᱦᱟᱸᱜ ᱡᱟᱦᱟᱸ ᱣᱤᱰᱨᱚᱞ ᱥᱞᱤᱯ ᱵᱚᱱ ᱡᱚᱢᱟᱭᱟ, ᱚᱱᱟ ᱡᱚᱢᱟ ᱠᱮ ᱵᱟᱫ ᱠᱚ ᱢᱮᱛᱟᱭ ᱠᱟᱱᱟ, ᱟᱢᱟᱜ ᱵᱮᱝᱠ ᱵᱮᱞᱮᱱᱥ ᱢᱟ ᱯᱩᱨᱟᱹ ᱡᱤᱨᱳ ᱟᱠᱟᱱᱟ᱾ ᱛᱚ ᱩᱱᱤ ᱫᱚᱭ ᱢᱮᱛᱟᱭ ᱠᱟᱱᱟ, 13 ᱞᱟᱠᱷ ᱴᱟᱠᱟ ᱛᱟᱦᱮᱸ ᱞᱮᱱ ᱛᱤᱧᱟᱹ, ᱤᱧ ᱫᱚ ᱡᱟᱦᱟᱸ ᱫᱚ ᱱᱟᱜ ᱡᱟᱭᱜᱟ ᱟᱹᱠᱷᱨᱤᱧ ᱠᱟᱛᱮ ᱤᱧ ᱡᱚᱢᱟ ᱞᱮᱫᱟ, ᱚᱱᱟ ᱫᱚ ᱚᱠᱟᱭᱮᱱᱟ? ᱛᱚ ᱩᱱᱠᱩ ᱠᱚ ᱢᱮᱱᱫᱟ, ᱚᱱᱞᱟᱭᱤᱱ ᱯᱮᱢᱮᱱᱴ ᱥᱤᱥᱴᱮᱢ ᱛᱮ ᱡᱚᱛᱚ ᱩᱰᱩᱠ ᱟᱠᱟᱱᱟ, ᱟᱨ ᱱᱚᱣᱟ ᱫᱚ ᱞᱟᱹᱭ ᱠᱟᱱᱟ ᱡᱮ ᱯᱷᱨᱤ ᱯᱷᱟᱭᱟᱨ ᱜᱮᱢ ᱦᱚᱞᱟ ᱱᱚᱣᱟ ᱫᱚ ᱡᱚᱛᱚ ᱦᱟᱸᱜ ᱠᱚ ᱦᱟᱛᱟᱣ ᱠᱟᱫᱟ ᱥᱮ ᱩᱱᱠᱩᱣᱟᱜ ᱮᱠᱟᱣᱩᱱᱴ ᱨᱮ ᱡᱚᱢᱟᱣ ᱟᱠᱟᱱᱟ᱾ ᱟᱸᱡᱚᱢ ᱠᱟᱛᱮ ᱛᱚ ᱦᱚᱛᱟᱥ ᱮᱱᱟ ᱡᱟᱦᱟᱸᱭ ᱜᱟᱨᱡᱮᱱ, ᱟᱡ ᱵᱟᱵᱟ᱾ ᱛᱚ ᱩᱱᱤ ᱫᱚ ᱦᱮᱡ ᱮᱱᱟ, ᱦᱮᱡ ᱠᱟᱛᱮ ᱜᱤᱫᱽᱨᱟᱹ ᱫᱚ ᱱᱟᱦᱟᱜ ᱴᱤᱭᱩᱥᱚᱱᱮ ᱥᱮᱱ ᱞᱮᱱᱟ᱾ ᱛᱚ ᱜᱤᱫᱽᱨᱟᱹ ᱴᱤᱭᱩᱥᱚᱱᱮ ᱥᱮᱱ ᱞᱮᱱ ᱠᱷᱟᱡ ᱫᱚ ᱦᱮᱡ ᱦᱚᱪᱚ ᱟᱫᱮ ᱟᱨᱮ ᱢᱮᱛᱟᱭ ᱠᱟᱱᱟ, ᱰᱷᱮᱨ ᱢᱚᱴᱟ ᱥᱚᱴᱟ ᱫᱚ ᱱᱟᱦᱟᱜ ᱵᱟᱭ ᱢᱮᱱ ᱠᱟᱫᱮᱭᱟ, ᱱᱚᱝᱠᱟᱭ ᱢᱮᱱᱫᱟ ᱟᱡ ᱵᱟᱵᱟ᱾ ᱛᱚ ᱢᱮᱛᱟᱭ ᱠᱟᱱᱟ, ᱵᱮᱴᱟ, ᱢᱮᱱᱫᱟᱭ, ᱩᱱᱟᱹᱜ ᱜᱟᱱ ᱯᱚᱭᱥᱟᱢ ᱛᱚᱪᱱᱚᱪ ᱦᱤᱨᱤᱡ ᱯᱟᱹᱥᱤᱨ ᱪᱟᱵᱟ ᱠᱟᱫᱟ, ᱡᱟᱦᱟᱸ ᱫᱚ ᱱᱟᱜ 13 ᱞᱟᱠᱷ ᱴᱟᱠᱟ᱾ ᱱᱤᱛᱚᱜ ᱨᱩᱣᱟᱹ ᱦᱟᱹᱥᱩ ᱞᱟᱹᱜᱤᱫ ᱵᱟᱝ ᱤᱭᱟᱹᱜ ᱠᱟᱱᱟ, ᱟᱨ ᱟᱢ ᱫᱚ ᱡᱩᱣᱟ ᱠᱷᱮᱞ ᱠᱟᱛᱮ ᱮᱢ ᱡᱚᱛᱚᱢ ᱦᱟᱨᱟᱣ ᱪᱟᱵᱟᱭᱮᱱᱟ ᱩᱱᱟᱹᱜ ᱜᱟᱱ ᱴᱟᱠᱟ᱾ ᱱᱤᱱᱟᱹᱜ ᱜᱟᱱ ᱜᱮ ᱢᱮᱱᱫᱟᱭ ᱢᱮᱛᱟᱫᱮ ᱛᱟᱦᱮᱱᱟᱹᱧ᱾ ᱟᱨ ᱩᱱᱤ ᱜᱤᱫᱽᱨᱟᱹ ᱫᱚ ᱱᱟᱦᱟᱜ ᱢᱟᱱᱮ ᱢᱟᱱᱮ ᱛᱮᱜᱮ ᱩᱱᱤ ᱫᱚ ᱯᱷᱟᱸᱥᱤ ᱦᱚᱨᱚᱜ ᱠᱟᱛᱮ ᱥᱚᱨᱚᱜᱽᱯᱩᱨᱤ ᱛᱮ ᱪᱟᱞᱟᱣᱮᱱᱟ᱾ ᱛᱚ ᱛᱤᱱᱟᱹᱜ ᱢᱟᱨᱟᱝ ᱫᱩᱠ ᱟᱱ ᱜᱷᱚᱴᱚᱱᱟ ᱥᱮ ᱫᱩᱠ ᱟᱱ ᱠᱟᱛᱷᱟ ᱠᱟᱱᱟ, ᱟᱯᱮ ᱦᱚᱸᱯᱮ ᱵᱩᱡᱷᱟᱹᱣ ᱫᱟᱲᱮᱭᱟᱜ ᱠᱟᱱ ᱛᱟᱵᱚᱱᱟ᱾ ᱛᱚ ᱩᱱᱟᱹᱜ ᱜᱟᱱ ᱯᱚᱭᱥᱟ ᱩᱱᱤ ᱜᱟᱨᱡᱮᱱᱟᱜ ᱪᱟᱞᱟᱣ ᱦᱚᱸ ᱪᱟᱞᱟᱣᱮᱱ ᱛᱟᱭᱟ, ᱥᱟᱶᱛᱮ ᱩᱱᱤ ᱜᱤᱫᱽᱨᱟᱹᱣᱟᱜ ᱡᱤᱣᱤ ᱦᱚᱸ ᱪᱟᱞᱟᱣᱮᱱᱟ᱾ ᱢᱟᱱᱮ ᱯᱮ ᱵᱩᱡᱽ ᱫᱟᱲᱮᱭᱟᱜ ᱠᱟᱱᱟ ᱩᱱᱤ ᱜᱟᱨᱡᱮᱱᱟᱜ ᱚᱱᱩᱵᱷᱩᱛᱤ ᱪᱮᱫ ᱦᱩᱭ ᱫᱟᱲᱮᱭᱟᱜᱼᱟ ᱥᱮ ᱩᱱᱤᱭᱟᱜ ᱚᱵᱚᱥᱛᱷᱟ ᱪᱮᱫ ᱦᱩᱭ ᱫᱟᱲᱮᱭᱟᱜᱼᱟ᱾ ᱛᱚ ᱱᱚᱣᱟ ᱜᱮ ᱤᱧᱦᱚᱸ ᱡᱚᱛᱚ ᱜᱟᱨᱡᱮᱱ ᱠᱚᱴᱷᱮᱱ ᱢᱮᱱ ᱥᱟᱱᱟᱧ ᱠᱟᱱᱟ, ᱠᱟᱹᱴᱤᱡ ᱜᱤᱫᱽᱨᱟᱹ ᱴᱷᱮᱱ ᱫᱷᱮᱭᱟᱱ ᱫᱚᱦᱚᱭ ᱛᱟᱵᱚᱱ ᱯᱮ ᱡᱮ ᱜᱤᱫᱽᱨᱟᱹ ᱢᱳᱵᱟᱭᱤᱞ ᱨᱮ ᱪᱮᱫ ᱠᱚ ᱪᱤᱠᱟᱹᱭᱮᱫᱟ᱾ ᱟᱨ ᱯᱷᱨᱤ ᱯᱷᱟᱭᱟᱨ ᱱᱚᱝᱠᱟᱱ ᱡᱤᱱᱤᱥ ᱠᱟᱱᱟ, ᱱᱚᱝᱠᱟᱱ ᱱᱮᱥᱟ ᱠᱟᱱᱟ, ᱡᱟᱦᱟᱸ ᱫᱚ ᱞᱟᱜᱟᱣ ᱞᱮᱱᱠᱷᱟᱡ ᱢᱤᱫ ᱫᱷᱟᱣ ᱵᱟᱹᱜᱤ ᱥᱚᱢᱵᱷᱚᱵ ᱜᱮ ᱵᱟᱝ ᱠᱟᱱᱟ᱾ ᱛᱚ ᱱᱤᱛᱚᱜ ᱴᱨᱮᱱᱰᱤᱝ ᱨᱮᱵᱚᱱ ᱧᱮᱞᱮᱫ ᱠᱚᱣᱟ ᱟᱹᱰᱤ ᱟᱭᱢᱟ ᱜᱤᱫᱽᱨᱟᱹ, ᱟᱨ ᱯᱮ ᱧᱮᱞ ᱠᱚ ᱛᱟᱵᱚᱱᱟ, ᱞᱚᱠᱠᱷᱚ ᱠᱚ ᱛᱟᱵᱚᱱᱟ ᱯᱮ, ᱥᱮ ᱚᱱᱮ ᱚᱱᱠᱟᱱᱟᱜ ᱜᱮᱠᱚ ᱠᱷᱮᱞ ᱠᱟᱱᱟ᱾ ᱯᱷᱨᱤ ᱯᱷᱟᱭᱟᱨ ᱢᱮᱛᱟᱜ ᱯᱮ, ᱯᱟᱵᱡᱤ ᱧᱩᱛᱩᱢᱟᱱ ᱟᱨᱚ ᱢᱤᱫᱴᱟᱝ ᱜᱮᱢ ᱢᱮᱱᱟᱜᱼᱟ, ᱡᱟᱦᱟᱸ ᱫᱚ ᱚᱱᱞᱟᱭᱤᱱ ᱜᱮᱢ ᱟᱭᱢᱟ ᱨᱚᱠᱚᱢ ᱢᱮᱱᱟᱜᱼᱟ᱾ ᱛᱚ ᱱᱚᱣᱟ ᱫᱚ ᱵᱮᱥ ᱡᱤᱱᱤᱥ ᱫᱚ ᱵᱟᱝ ᱠᱟᱱᱟ ᱥᱮ ᱢᱚᱡᱽ ᱡᱤᱱᱤᱥ ᱵᱟᱝ ᱠᱟᱱᱟ᱾ ᱛᱚ ᱚᱱᱟᱛᱤᱧ ᱢᱮᱱᱟ ᱜᱤᱫᱽᱨᱟᱹ ᱠᱚ ᱫᱷᱮᱭᱟᱱ ᱠᱚ ᱛᱟᱵᱚᱱ ᱯᱮ᱾ ᱯᱩᱨᱟᱹ ᱥᱤᱠᱠᱷᱟᱭ ᱮᱢ ᱮᱱᱟ, ᱡᱟᱦᱟᱸ ᱫᱚ ᱱᱟᱜ ᱤᱭᱩᱯᱤ ᱨᱮᱱᱟᱜ ᱞᱚᱠᱷᱱᱚ ᱨᱮᱱᱟᱜ ᱜᱷᱚᱴᱚᱱᱟ ᱟᱸᱡᱚᱢ ᱠᱟᱛᱮ ᱥᱮ ᱵᱟᱲᱟᱭ ᱠᱟᱛᱮ, 14 ᱥᱟᱞ ᱨᱮᱱ ᱜᱤᱫᱽᱨᱟᱹ ᱯᱷᱨᱤ ᱯᱷᱟᱭᱟᱨ ᱨᱮ 13 ᱞᱟᱠᱷ ᱴᱟᱠᱟᱭ ᱦᱟᱨᱟᱣᱮᱱᱟ᱾ ᱟᱨ ᱚᱱᱟ ᱴᱟᱠᱟᱭ ᱦᱟᱨᱟᱣᱮᱱ ᱠᱷᱟᱹᱛᱤᱨ ᱱᱤᱡᱮᱛᱮ ᱥᱩᱭᱥᱟᱭᱤᱰ ᱠᱮᱫᱟᱭ, ᱡᱟᱦᱟᱸ ᱫᱚ ᱱᱟᱜ ᱯᱷᱟᱸᱥᱤ ᱠᱟᱛᱮ ᱜᱚᱡ ᱮᱱᱟ᱾ ᱛᱚ ᱜᱟᱛᱮ ᱠᱚ, ᱱᱚᱣᱟ ᱵᱷᱤᱰᱤᱭᱳ ᱨᱮᱱᱟᱜ ᱵᱮᱱᱟᱣ ᱨᱮᱱᱟᱜ ᱢᱚᱠᱥᱚᱫ ᱥᱮ ᱱᱚᱣᱟ ᱵᱷᱤᱰᱤᱭᱳ ᱵᱮᱱᱟᱣ ᱨᱮᱱᱟᱜ ᱠᱟᱨᱚᱱ ᱫᱚ ᱦᱩᱭᱩᱜ ᱠᱟᱱᱟ, ᱟᱯᱮ ᱜᱟᱨᱡᱮᱱ ᱠᱚ ᱥᱟᱵᱫᱷᱟᱱᱚᱜ ᱛᱟᱵᱚᱱ ᱯᱮ᱾ ᱟᱨ ᱜᱤᱫᱽᱨᱟᱹ ᱠᱚᱦᱚᱸᱧ ᱢᱮᱛᱟ ᱯᱮᱭᱟ, ᱩᱱᱟᱹᱜ ᱫᱚ ᱟᱞᱚᱯᱮ ᱱᱮᱥᱟᱜ ᱛᱟᱵᱚᱱᱟ, ᱡᱟᱦᱟᱸ ᱫᱚ ᱯᱷᱨᱤ ᱯᱷᱟᱭᱟᱨ ᱨᱮ, ᱯᱟᱵᱡᱤ ᱨᱮ, ᱵᱟᱝᱠᱷᱟᱱ ᱟᱹᱰᱤ ᱟᱭᱢᱟ ᱜᱟᱱ ᱚᱥᱩᱵᱤᱫᱷᱟ ᱦᱩᱭ ᱫᱟᱲᱮᱭᱟᱜᱼᱟ ᱦᱤᱡᱩᱜ ᱠᱟᱱ ᱥᱚᱢᱚᱭ ᱨᱮ᱾ ᱛᱚ ᱱᱚᱣᱟ ᱠᱷᱚᱵᱚᱨ ᱥᱮ ᱜᱷᱚᱴᱚᱱᱟ ᱟᱸᱡᱚᱢ ᱠᱟᱛᱮ ᱟᱯᱮᱭᱟᱜ ᱢᱚᱱ ᱨᱮ ᱠᱤᱪᱷᱩ ᱡᱟᱜᱽᱨᱩᱠ ᱦᱩᱭᱱᱟ ᱥᱮ ᱵᱟᱝ, ᱠᱟᱹᱴᱤᱡ ᱠᱚᱢᱮᱱᱴ ᱨᱮ ᱯᱮ ᱵᱟᱲᱟᱭ ᱦᱚᱪᱚᱧ ᱛᱟᱵᱚᱱᱟ᱾ ᱟᱨ ᱤᱧ ᱫᱩᱧ ᱢᱮᱱᱟ ᱱᱤᱦᱟᱹᱛᱤ ᱡᱟᱜᱽᱨᱩᱠᱚᱜ ᱛᱟᱵᱚᱱ ᱯᱮ ᱜᱟᱨᱡᱮᱱ ᱠᱚᱦᱚᱸ᱾ ᱛᱚ ᱚᱱᱟ ᱜᱷᱚᱴᱚᱱᱟ ᱥᱮ ᱚᱱᱟ ᱯᱷᱩᱴᱮᱡᱽ ᱜᱮ ᱱᱟᱦᱟᱜ ᱤᱧ ᱧᱮᱞ ᱦᱚᱪᱚᱭᱮᱫ ᱯᱮ ᱛᱟᱵᱚᱱᱟ, ᱡᱟᱦᱟᱸ ᱫᱚ ᱱᱟᱦᱟᱜ ᱚᱱᱟ ᱜᱷᱚᱴᱚᱱᱟ ᱦᱩᱭ ᱠᱟᱱᱟ ᱚᱸᱰᱮ ᱨᱤᱯᱳᱨᱴᱟᱨ ᱢᱟᱫᱽᱫᱷᱚᱢ ᱛᱮ ᱚᱸᱰᱮᱱᱟᱜ ᱜᱷᱚᱴᱚᱱᱟ ᱠᱚ ᱵᱟᱲᱟᱭ ᱦᱚᱪᱚ ᱟᱠᱟᱫ ᱵᱚᱱᱟ᱾ ᱛᱚ ᱚᱱᱟᱜᱮ ᱠᱟᱹᱴᱤᱡ ᱧᱮᱞ ᱛᱟᱵᱚᱱ ᱯᱮ ᱦᱟᱸᱜ, ᱫᱮᱞᱟ ᱵᱚᱱ᱾ जहां एक लड़का ऑनलाइन गेम में पहले 13 लाख रुपए हार गया, फिर सुसाइड कर लिया। इसीलिए आज हमने इस खबर पर आपके बच्चों को कातिल ऑनलाइन गेम से बचाने वाली कुंजी तैयार की है। ऑनलाइन गेम एक ऐसा नशा है जिसमें न सिर्फ बच्चों का बचपन तेजी से गुम हो रहा है, बल्कि अब इस नशे की वजह से वो अपनी जान तक दे रहे हैं। अब ऐसे बच्चों की लिस्ट में लखनऊ के मोहनलालगंज में रहने वाले 14 साल के यश का नाम भी जुड़ गया है। यश ऑनलाइन गेम में 13 लाख रुपए हार गया। जिस ऑनलाइन गेम में यश ने 13 लाख रुपए गंवा दिए, उसका नाम फ्री फायर है। पिता का दावा है कि उन्होंने जमीन बेचकर बैंक में 13 लाख रुपए जमा किए थे। यश उन्हीं के मोबाइल पर अक्सर गेम खेलता था। उसी मोबाइल पर यश ने बैंकिंग ऐप से ऑनलाइन पेमेंट सेटिंग एक्टिव की और फ्री फायर गेम खेलने के दौरान यश ने अपने पिता के 13 लाख रुपए खर्च कर दिए। पिता को इस बात का पता तब चला जब वो कुछ पैसे निकालने के लिए बैंक गए। वहां बताया गया कि फ्री फायर गेम के जरिए उनके बैंक अकाउंट से 13 लाख रुपए के ट्रांजैक्शन हुए हैं। जब उन्होंने अपने बेटे से इस पर सवाल किया तो 14 साल के यश ने अपनी जान दे दी। हम आपको उस पिता का दर्द भी दिखाएंगे। नहीं, इसने फांसी लगा लिया। अच्छा, क्या बेटा गेम भी खेलता था क्या? जी, खेलता था। अच्छा, कौन सा गेम खेल रहा था? अब सर, ये पता नहीं था। कितना पैसा हारा होगा ऑनलाइन गेम में? 13 लाख रुपए सर। अच्छा, कैसे पता चला कि 13 लाख रुपए? जब बैंक में गए अपना पैसा निकालने, हमने कहा दवा के लिए लाओ 10-20 हज़ार रुपये निकालना है। वहाँ निकालने गया तो चेक भरे तो बैंक वाला कहने लगा तुम्हारे खाते में जीरो, कुछ है ही नहीं। तो बताया, उसने बताया कि मतलब पूरा जो है ये मोबाइल द्वारा सारा पैसा गेम खेल के चला गया। तब आपने जोड़ा था या जमीन वमीन बेची थी उसका? जमीन बेचा था सर। कितने महीने पहले बेची थी? सर, 2 साल हो गया सर। आज क्या जब आपको पता चला उसके बाद डांटा था आपने? कोई बात नहीं किया। हमने कोचिंग पढ़ रहे थे, कोचिंग पे आए, हमने इतनी बात कहा, हमने कहा भैया, मतलब ऐसे ही बोलते रहे उनके, ये लोग तो फिर डांट देते रहे, लेकिन हमने कभी डांटा नहीं। हमने कहा भैया, ये काम बड़ा खराब कीन्हे हो, जो आज हमारे जिए के पैसा तक नहीं, सब जुआ खेल डारे बेटा। बस इतनी बात करके हमने बैठ गए। आज यूपी के एक छोटे से गांव से आई ये खबर देश के हर माता पिता को सावधान कर रही है। उन्हें न सिर्फ ये ध्यान देने की जरूरत है कि उनका बच्चा मोबाइल